ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ, ᱟᱨ ᱟᱞᱮ ᱦᱚᱸᱞᱮ ᱵᱮᱥ ᱜᱮᱭᱟ᱾ ᱟᱨ ᱥᱮ ᱛᱤᱦᱤᱧ ᱫᱚ ᱠᱟᱱᱟ ᱢᱤᱫ ᱡᱟᱭᱜᱟ ᱨᱮ ᱵᱟᱯᱞᱟ, ᱟᱨ ᱟᱞᱮ ᱫᱚ ᱵᱟᱠᱚ ᱞᱟᱹᱭ ᱟᱠᱟᱫ ᱞᱮᱭᱟ, ᱯᱟᱨ ᱜᱚᱜᱚ ᱛᱟᱠᱚ ᱠᱚ ᱞᱟᱹᱭ ᱟᱠᱟᱫ ᱠᱚᱣᱟ᱾ ᱟᱫᱚ ᱜᱚᱜᱚᱭ ᱢᱮᱛᱟᱜ ᱞᱮ ᱠᱟᱱᱟ ᱥᱮ ᱟᱭᱳ ᱢᱟ ᱵᱟᱭ ᱦᱮᱡ ᱫᱟᱲᱮᱭᱟᱜ ᱠᱟᱱᱟ, ᱟᱫᱚᱭ ᱢᱮᱛᱟᱜ ᱞᱮ ᱠᱟᱱᱟ ᱟᱯᱮ ᱜᱮ ᱥᱮᱱ ᱦᱤᱡᱩᱜ ᱯᱮ, ᱧᱮᱞ ᱠᱟᱜ ᱠᱚᱜᱮᱭᱟᱞᱮ ᱩᱱᱠᱩ ᱦᱚᱸ, ᱟᱞᱮ ᱜᱚᱜᱚ ᱛᱟᱠᱚ ᱨᱮᱱ ᱯᱟᱲᱚᱥᱤ ᱠᱟᱱᱟ ᱠᱚ᱾ ᱛᱚ ᱚᱱᱟ ᱠᱷᱟᱹᱛᱤᱨ ᱜᱮ ᱱᱚᱜᱼᱚᱭ ᱨᱮᱰᱤ ᱦᱩᱭ ᱠᱟᱱᱟ᱾ ᱟᱨ ᱫᱤᱫᱤ ᱛᱟᱠᱚ ᱢᱟ ᱜᱚᱜᱚ ᱛᱟᱠᱚ ᱴᱷᱮᱡ ᱠᱚ ᱛᱟᱦᱮᱱᱟ ᱥᱮ, ᱛᱚ ᱟᱫᱚ ᱚᱱᱟᱛᱮ ᱩᱱᱠᱩ ᱥᱟᱶᱛᱮ ᱟᱞᱮ ᱦᱚᱸᱞᱮ ᱪᱟᱞᱟᱜ ᱞᱟᱹᱜᱤᱫ᱾ ᱱᱩᱠᱤᱱ ᱱᱚᱛᱮ ᱨᱮ ᱵᱟᱨᱭᱟ ᱵᱟᱱᱫᱟᱨ ᱫᱚ ᱱᱩᱠᱤᱱ ᱠᱤᱱ ᱡᱷᱚᱜᱽᱲᱟ ᱵᱟᱲᱟᱜ ᱠᱟᱱᱟ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱚᱸᱰᱮ ᱜᱮ᱾ ᱟᱨ ᱛᱤᱦᱤᱧ ᱥᱮ ᱚᱱᱟ ᱵᱟᱯᱞᱟ ᱥᱟᱶ ᱨᱤᱥᱮᱯᱥᱚᱱ ᱠᱟᱱᱟ, ᱟᱨ ᱚᱱᱟ ᱥᱟᱶ ᱥᱟᱶᱛᱮ ᱟᱨ ᱰᱩᱜᱩ ᱵᱟᱵᱩᱣᱟᱜ ᱵᱟᱨᱛᱷᱰᱮ ᱦᱚᱸ ᱠᱟᱱᱟ᱾ ᱛᱚ ᱚᱸᱰᱮ ᱡᱚᱢ ᱵᱟᱲᱟ ᱠᱟᱛᱮ ᱤᱱᱟᱹ ᱵᱟᱫ ᱟᱨᱦᱚᱸ ᱚᱱᱛᱮ ᱪᱟᱞᱟᱜ ᱦᱩᱭᱩᱜᱼᱟ᱾ ᱵᱟᱹᱵᱩ ᱢᱟ ᱵᱟᱭ ᱪᱟᱞᱟᱜ ᱥᱟᱱᱟᱭᱮᱫᱮᱭᱟ ᱚᱱᱟ ᱵᱟᱯᱞᱟ ᱨᱮᱢᱟ, ᱩᱱᱤ ᱢᱮᱱᱟ ᱦᱟᱸᱰᱮ ᱜᱮ ᱪᱟᱞᱟᱜᱼᱟ, ᱚᱱᱟ ᱤᱭᱟᱹ ᱨᱮᱜᱮ᱾ ᱰᱩᱜᱩ ᱛᱟᱹᱠᱤᱱ ᱴᱷᱮᱱ ᱜᱮ ᱜᱟᱛᱮᱜ ᱟᱠᱚ ᱥᱮ ᱯᱩᱨᱟᱹ᱾ ᱛᱚ ᱟᱫᱚ ᱯᱚᱨ ᱟᱹᱞᱤᱧ ᱱᱚᱰᱮ ᱞᱤᱧ ᱪᱟᱞᱟᱜ ᱠᱟᱱᱟ ᱚᱱᱟ ᱤᱭᱟᱹᱛᱮ᱾ ᱱᱩᱭ ᱫᱚ ᱦᱟᱸᱜ ᱛᱟᱭᱱᱚᱢ ᱛᱮᱞᱤᱧ ᱤᱫᱤ ᱦᱚᱴᱚ ᱠᱟᱭᱟ ᱚᱸᱰᱮ᱾ ᱠᱭᱟ ᱦᱩᱣᱟ? ᱪᱮᱫ ᱤᱧ ᱮᱜᱮᱨᱮᱫ ᱢᱮᱭᱟ ᱥᱤᱵᱟᱝᱥ, ᱞᱟᱹᱭ ᱢᱮᱥᱮ? ᱟᱨ ᱛᱤᱦᱤᱧ ᱥᱮ ᱩᱱᱟᱹᱜ ᱢᱚᱛᱞᱚᱵ ᱠᱷᱟᱨᱟᱯ ᱥᱤᱰᱤᱭᱩᱞ ᱵᱮᱱᱟᱣᱮᱱ ᱛᱟᱞᱮᱭᱟ, ᱵᱟᱨᱭᱟ ᱞᱮᱵᱟᱨ ᱛᱤᱦᱤᱧ ᱜᱮ ᱠᱤᱱ ᱦᱮᱡ ᱮᱱᱟ ᱠᱟᱹᱢᱤ ᱞᱟᱹᱜᱤᱫ᱾ ᱟᱭᱢᱟ ᱫᱤᱱ ᱠᱷᱚᱱ ᱞᱟᱛᱟᱨ ᱨᱮ ᱚᱱᱟ ᱦᱳᱣᱟᱭᱤᱴ ᱥᱤᱢᱮᱱᱴ ᱞᱟᱜᱟᱣ ᱨᱮᱭᱟᱜ ᱛᱟᱦᱮᱸ ᱠᱟᱱᱟ, ᱩᱱᱠᱤᱱ ᱫᱚ ᱵᱮᱡᱟᱭ ᱛᱤᱦᱤᱧ ᱠᱤᱱ ᱚᱯᱥᱚᱨ ᱠᱟᱫᱟ, ᱛᱤᱦᱤᱧ ᱠᱤᱱ ᱦᱮᱡ ᱠᱟᱱᱟ᱾ ᱛᱚ ᱟᱞᱮ ᱯᱩᱨᱟᱹ ᱚᱱᱟ ᱡᱮ ᱯᱞᱟᱱᱤᱝ ᱛᱟᱦᱮᱸ ᱠᱟᱱᱟ, ᱚᱱᱟ ᱜᱟᱲᱵᱟᱲᱟᱣ ᱪᱟᱵᱟᱭᱮᱱᱟ᱾ ᱪᱮᱫ ᱨᱚᱲᱮᱫ ᱛᱟᱦᱮᱱᱟ ᱵᱟᱹᱵᱩ? ᱵᱷᱮ ᱵᱷᱮ, ᱠᱭᱟ ᱵᱷᱮ ᱵᱷᱮ ᱨᱮ? ᱚᱸᱰᱮ ᱱᱩᱭ ᱫᱟᱨᱡᱤ ᱴᱷᱮᱡ ᱱᱚᱰᱮ ᱞᱮ ᱫᱚᱦᱚ ᱦᱚᱴᱚ ᱠᱟᱜ ᱞᱟᱹᱜᱤᱫ ᱜᱟᱹᱰᱤ ᱫᱚᱞᱮ ᱢᱮᱱᱮᱫ ᱠᱟᱱᱟ᱾ ᱛᱚ ᱱᱩᱭ ᱜᱤᱫᱽᱨᱟᱹ ᱚᱸᱰᱮ ᱠᱚ ᱜᱤᱛᱤᱡ ᱠᱟᱫᱮᱭᱟ ᱦᱟᱹᱱᱤ ᱚᱛ ᱨᱮ᱾ ᱦᱮᱸ, ᱛᱚ ᱵᱟᱹᱵᱩ ᱫᱚ ᱚᱱᱟᱜᱮ ᱢᱮᱱᱮᱫ ᱠᱟᱱᱟ, ᱩᱱᱤ ᱜᱤᱫᱽᱨᱟᱹ ᱵᱟᱭ ᱨᱟᱜ ᱮᱫ ᱠᱟᱱᱟ ᱥᱮ ᱨᱟᱜ ᱮᱫᱟ ᱵᱟᱹᱵᱩ? ᱪᱮᱫ ᱮᱢ ᱢᱮᱱᱫᱟ? ᱢᱚᱱᱤ ᱫᱤ ᱨᱚᱛᱤ? ᱟᱨ ᱚᱸᱰᱮ ᱜᱮ ᱱᱤᱛᱚᱜ ᱫᱚ ᱥᱤᱢᱤ ᱫᱤᱫᱤ ᱛᱟᱠᱚ ᱞᱮ ᱣᱮᱴ ᱠᱟᱜ ᱠᱚᱣᱟ, ᱩᱱᱠᱩ ᱠᱚ ᱦᱤᱡᱩᱜᱼᱟ, ᱟᱨ ᱞᱮ ᱪᱟᱞᱟᱜᱼᱟ ᱵᱚᱞᱮ ᱵᱟᱯᱞᱟ ᱴᱷᱮᱡ᱾ ᱟᱨ ᱱᱤᱛᱚᱜ ᱫᱚ ᱱᱚᱣᱟ ᱨᱤᱥᱮᱯᱥᱚᱱ ᱡᱟᱭᱜᱟ ᱨᱮ ᱥᱮᱴᱮᱨ ᱦᱩᱭᱱᱟ᱾ ᱟᱨ ᱡᱟᱹᱥᱛᱤ ᱥᱟᱺᱜᱤᱧ ᱵᱟᱝ ᱛᱟᱦᱮᱸ ᱠᱟᱱᱛᱮ ᱛᱩᱨᱟᱹᱱᱛ ᱜᱮᱞᱮ ᱥᱮᱴᱮᱨ ᱜᱚᱫ ᱮᱱᱟ᱾ ᱟᱨ ᱥᱮ ᱫᱤᱱ ᱨᱮᱭᱟᱜ ᱜᱮ ᱛᱟᱦᱮᱸ ᱠᱟᱱᱟ, ᱛᱚ ᱱᱚᱜᱼᱚᱭ ᱯᱩᱨᱟᱹ ᱦᱚᱲ ᱯᱟᱠᱟ ᱥᱚᱢᱚᱭ ᱨᱮᱜᱮ ᱠᱚ ᱡᱟᱨᱣᱟ ᱟᱠᱟᱱᱟ᱾ ᱠᱤᱭᱩᱸᱠᱤ ᱵᱟᱠᱷᱟᱡ ᱮᱢ ᱚᱞ ᱠᱟᱜ ᱠᱚᱣᱟ, ᱟᱫᱚᱢ ᱦᱚᱲ ᱢᱟ ᱱᱟᱛᱮ ᱫᱚᱯᱚᱦᱚᱨᱤᱭᱟᱢ ᱫᱚᱦᱚ ᱠᱟᱜᱼᱟ, ᱟᱹᱭᱩᱵ ᱩᱛᱟᱹᱨ ᱠᱚ ᱦᱤᱡᱩᱜᱼᱟ, ᱯᱷᱤᱨ ᱥᱟᱨᱟ ᱢᱚᱛᱞᱚᱵ ᱮᱱᱛᱮᱫ ᱤᱭᱟᱹᱜᱼᱟ, ᱥᱚᱢᱚᱭ ᱨᱮᱭᱟᱜ ᱚᱵᱷᱟᱵᱽ ᱦᱩᱭᱩᱜᱼᱟ᱾ ᱛᱚ ᱟᱞᱮ ᱦᱚᱸ ᱱᱚᱸᱰᱮ ᱥᱚᱢᱚᱭ ᱨᱮᱜᱮ ᱞᱮ ᱥᱮᱴᱮᱨ ᱠᱟᱱᱟ ᱱᱤᱛᱚᱜ᱾ ᱟᱨ ᱫᱤᱫᱤ ᱫᱚ ᱱᱚᱸᱰᱮ ᱜᱤᱯᱷᱴ ᱮ ᱮᱢᱚᱜ ᱠᱟᱱᱟ, ᱠᱤᱭᱩᱸᱠᱤ ᱨᱤᱥᱮᱯᱥᱚᱱ ᱥᱮ ᱚᱱᱠᱟᱛᱮ ᱵᱟᱯᱞᱟ ᱠᱚᱨᱮᱢ ᱪᱟᱞᱟᱜᱼᱟ, ᱯᱟᱹᱦᱤᱞ ᱜᱤᱯᱷᱴ ᱫᱚ ᱵᱚᱞᱮ ᱮᱢ ᱪᱷᱩᱴᱤ ᱠᱟᱜ, ᱚᱱᱟᱜᱮ ᱵᱷᱟᱜᱮ᱾ ᱤᱱᱟᱹ ᱵᱟᱫᱽ ᱠᱚᱭᱚᱜ ᱵᱟᱲᱟᱭ ᱢᱮ, ᱠᱤᱭᱩᱸᱠᱤ ᱠᱟᱵᱷᱤ ᱠᱟᱵᱷᱤ ᱟᱹᱰᱤ ᱞᱟᱢᱵᱟ ᱞᱟᱭᱤᱱ ᱦᱚᱸ ᱞᱟᱜᱟᱜᱼᱟ ᱥᱮ᱾ ᱛᱚ ᱚᱱᱟ ᱤᱭᱟᱹᱛᱮ ᱱᱚᱰᱮ ᱫᱤᱫᱤ ᱦᱚᱸᱞᱮ ᱢᱮᱛᱟ ᱫᱮᱭᱟ, ᱟᱢ ᱦᱚᱸ ᱢᱟ ᱮᱢ ᱠᱟᱛᱮ ᱪᱷᱩᱴᱤ ᱩᱛᱟᱹᱨᱚᱜ ᱢᱮ, ᱤᱱᱟᱹ ᱵᱟᱫᱽ ᱵᱚ ᱠᱚᱭᱚᱜ ᱵᱟᱲᱟᱭᱟ ᱥᱮ ᱵᱩᱡᱷᱟᱹᱣ ᱢᱟ ᱡᱟᱦᱟᱱᱟᱜ ᱜᱮᱵᱚ ᱪᱤᱠᱟᱹᱭᱟ᱾ ᱛᱚ ᱚᱱᱟᱜᱮ, ᱟᱨ ᱜᱤᱫᱽᱨᱟᱹ ᱠᱚᱦᱚᱸ ᱚᱠᱚᱭ ᱦᱚᱸ ᱯᱷᱳᱴᱳ ᱞᱟᱹᱜᱤᱫ ᱦᱚᱸ ᱵᱟᱠᱚ ᱪᱟᱞᱟᱜᱼᱟ ᱞᱟᱦᱟ ᱥᱮᱫ᱾ ᱛᱚ ᱟᱡ ᱮᱥᱠᱟᱨ ᱛᱮᱜᱮ ᱱᱩᱭ ᱫᱚᱭ ᱯᱷᱳᱴᱳᱭᱮᱱᱟ᱾ ᱟᱨ ᱱᱮᱛᱟᱨ ᱜᱤᱫᱽᱨᱟᱹ ᱛᱚ ᱚᱦᱚ ᱤᱭᱟᱹ ᱤᱫᱤ ᱫᱟᱲᱮ ᱞᱮᱭᱟ, ᱫᱮᱞᱟ ᱵᱚ ᱯᱷᱳᱴᱳᱜᱼᱟ, ᱩᱱᱠᱩ ᱦᱚᱸ ᱟᱠᱚᱣᱟᱜ ᱛᱚ ᱢᱚᱥᱛ ᱠᱚ ᱛᱟᱦᱮᱱᱟ ᱟᱠᱚ ᱮᱥᱠᱟᱨ ᱜᱮ᱾ ᱛᱚ ᱱᱚᱰᱮ ᱱᱤᱭᱟᱹ ᱯᱷᱳᱴᱳᱜ ᱠᱟᱱ ᱛᱟᱞᱮᱭᱟ᱾ ᱟᱨ ᱤᱱᱟᱹ ᱵᱟᱫᱽ ᱨᱮ ᱱᱚᱛᱮ ᱨᱮ ᱟᱞᱮ ᱫᱚ ᱡᱚᱢ ᱧᱩ ᱪᱟᱞᱟᱜ ᱠᱟᱱᱟ᱾ ᱤᱧ ᱦᱚᱸ ᱵᱷᱟᱜᱮ ᱛᱮ ᱟᱭᱤᱥᱠᱨᱤᱢ ᱤᱧ ᱡᱚᱡᱚᱢ ᱠᱟᱱᱟ᱾ ᱛᱷᱚᱲᱟ ᱫᱤᱱ ᱞᱟᱦᱟ ᱯᱩᱨᱟᱹ ᱮᱠᱫᱚᱢ ᱣᱮᱴ ᱠᱚᱢ ᱪᱟᱵᱟ ᱦᱩᱭ ᱞᱮᱱᱟ, ᱯᱟᱨ ᱟᱨᱦᱚᱸ ᱱᱚᱝᱠᱟ ᱢᱤᱴᱷᱟ ᱡᱚᱢ ᱡᱚᱢ ᱛᱮ ᱟᱨᱦᱚᱸ ᱣᱮᱴ ᱵᱟᱲᱦᱟᱣ ᱠᱟᱱᱟ᱾ ᱵᱟᱹᱵᱩᱭ ᱡᱚᱢᱮᱫ ᱛᱟᱦᱮᱱᱟ, ᱤᱧ ᱦᱚᱸ ᱡᱚᱢ ᱥᱟᱱᱟ ᱠᱤᱫᱤᱧᱟ, ᱟᱫᱚ ᱩᱱᱤ ᱜᱮ ᱟᱹᱜᱩ ᱟᱠᱟᱫᱤᱧᱟ ᱦᱳᱭ ᱡᱚᱢ ᱞᱟᱹᱜᱤᱫ᱾ ᱟᱨ ᱱᱚᱛᱮ ᱨᱮ ᱵᱟᱹᱵᱩ ᱠᱚᱲᱟ ᱫᱚ ᱪᱟᱴ ᱮ ᱡᱚᱢ ᱛᱷᱟᱠᱟᱣ ᱠᱟᱱᱟ, ᱯᱩᱨᱟᱹ ᱥᱤᱵᱤᱞᱮᱭᱟ ᱱᱩᱭ ᱫᱚ ᱱᱚᱣᱟ ᱪᱟᱴ ᱠᱚ, ᱪᱟᱣᱢᱤᱱ, ᱢᱳᱢᱳ, ᱯᱩᱨᱟᱹ ᱚᱱᱟ ᱠᱚᱜᱮ ᱥᱤᱵᱤᱞᱮᱭᱟ᱾ ᱫᱟᱠᱟ ᱦᱚᱸᱭ ᱡᱚᱢ ᱜᱮᱭᱟ, ᱯᱷᱨᱟᱭ ᱨᱟᱭᱤᱥ, ᱫᱟᱹᱞ ᱫᱟᱠᱟ ᱦᱚᱸ, ᱯᱟᱨ ᱟᱭᱟᱜ ᱯᱚᱥᱚᱱᱫ ᱨᱮᱭᱟᱜ ᱥᱚᱵᱽᱡᱤ᱾ ᱛᱚ ᱦᱚᱸᱜᱼᱚᱭ ᱱᱚᱝᱠᱟ ᱢᱚᱡᱽ ᱜᱮ ᱡᱚᱛᱚ ᱦᱚᱲ ᱥᱮ ᱱᱤᱛᱚᱜ ᱫᱚ ᱯᱩᱨᱟᱹ ᱟᱹᱭᱩᱵ ᱪᱟᱵᱟᱭᱮᱱᱟ᱾ ᱚᱸᱰᱮ ᱵᱷᱚᱡᱽ ᱡᱚᱢ ᱴᱷᱮᱡ ᱠᱷᱚᱱ ᱦᱚᱸ ᱡᱚᱞᱫᱤ ᱜᱮᱞᱮ ᱦᱮᱡ ᱞᱮᱱᱟ᱾ ᱚᱲᱟᱜ ᱞᱮ ᱨᱩᱣᱟᱹᱲ ᱮᱱᱟ ᱣᱟᱯᱟᱥ ᱛᱮ, ᱠᱤᱭᱩᱸᱠᱤ ᱥᱤᱢ ᱥᱮ ᱠᱷᱟᱹᱞᱤ ᱵᱟᱨᱦᱮ ᱨᱮᱠᱚ ᱜᱤᱛᱤᱡᱚᱜ ᱠᱟᱱ ᱛᱟᱞᱮᱭᱟ, ᱟᱞᱮ ᱵᱟᱞᱮ ᱛᱟᱦᱮᱱ ᱠᱷᱟᱡ᱾ ᱛᱚ ᱥᱤᱢ ᱠᱚᱞᱮ ᱟᱫ ᱦᱚᱴᱚ ᱠᱟᱠᱚᱣᱟ, ᱱᱤᱛᱚᱜ ᱟᱫ ᱠᱟᱜ ᱠᱚᱣᱟᱞᱮ᱾ ᱟᱨ ᱱᱤᱛᱚᱜ ᱫᱚ ᱟᱨᱦᱚᱸ ᱞᱮ ᱪᱟᱞᱟᱜ ᱠᱟᱱᱟ ᱰᱩᱜᱩᱣᱟᱜ ᱵᱟᱨᱛᱷᱰᱮ ᱨᱮ᱾ ᱟᱨ ᱱᱩᱭ ᱠᱚᱲᱟ ᱜᱮ ᱟᱠᱵᱟᱠᱟᱜ ᱠᱟᱱ ᱛᱟᱞᱮ ᱛᱟᱦᱮᱱᱟ, ᱛᱤᱨᱮ ᱵᱚ ᱪᱟᱞᱟᱜᱼᱟ, ᱪᱮᱫ ᱪᱤᱠᱟᱹᱜ ᱠᱟᱱᱟ ᱩᱱᱤ ᱯᱟᱛᱟ ᱩᱱᱤ ᱦᱟᱸᱜ ᱵᱚᱞᱟᱭᱟ ᱵᱟ᱾ ᱛᱚ ᱪᱟᱞᱟᱜ ᱦᱩᱭᱩᱜ ᱠᱟᱱᱟ ᱱᱤᱛᱚᱜ ᱫᱚ ᱚᱸᱰᱮ ᱜᱮ᱾ ᱟᱨ ᱱᱩᱭ ᱫᱚ ᱟᱠᱵᱟᱠ ᱪᱟᱞᱟᱜ ᱥᱟᱱᱟᱭᱮᱫᱮ ᱛᱟᱦᱮᱱᱟ ᱜᱟᱛᱮ ᱤᱭᱟᱹᱛᱮ, ᱯᱟᱨ ᱵᱟᱝ ᱦᱩᱭ ᱫᱟᱲᱮᱭᱟᱫᱟ ᱚᱱᱠᱟ, ᱠᱤᱭᱩᱸᱠᱤ ᱟᱞᱮ ᱢᱚᱛᱚ ᱜᱮᱭᱟᱞᱮ ᱥᱮ, ᱛᱚ ᱟᱫᱚ ᱚᱠᱚᱭ ᱤᱫᱤ ᱞᱮᱭᱟ? ᱟᱨ ᱥᱟᱺᱜᱤᱧ ᱜᱮᱭᱟ ᱩᱱᱠᱩ ᱚᱲᱟᱜ᱾ ᱛᱚ ᱜᱟᱛᱮ ᱠᱚ, ᱱᱤᱛᱚᱜ ᱫᱚ ᱟᱨᱦᱚᱸ ᱱᱚᱜᱼᱚᱭ ᱥᱮᱴᱮᱨ ᱦᱩᱭᱱᱟ ᱰᱩᱜᱩ ᱵᱟᱹᱵᱩ ᱛᱟᱠᱚ ᱴᱷᱮᱱ᱾ ᱟᱨ ᱱᱩᱠᱩ ᱞᱟᱦᱟ ᱠᱷᱚᱱ ᱯᱮᱲᱟ ᱦᱚᱲ ᱠᱚ ᱥᱮᱴᱮᱨ ᱠᱟᱱᱟ᱾ ᱟᱞᱮ ᱢᱟ ᱮᱠᱫᱚᱢ ᱤᱭᱟᱹ ᱟᱹᱭᱠᱟᱹᱜ ᱠᱟᱱ ᱛᱟᱦᱮᱸᱞᱮ ᱥᱮ ᱞᱮᱴ ᱧᱚᱜ ᱠᱟᱱᱟᱞᱮ, ᱠᱤᱭᱩᱸᱠᱤ ᱯᱩᱨᱟᱹ ᱫᱟᱜ ᱞᱟᱜᱟᱣ ᱟᱠᱟᱫ ᱛᱟᱦᱮᱱᱟ, ᱛᱚ ᱵᱟᱞᱮ ᱦᱮᱡ ᱫᱟᱲᱮ ᱟᱠᱟᱫ ᱛᱟᱦᱮᱱᱟ᱾ ᱵᱟᱥ ᱥᱟᱹᱦᱤ ᱥᱚᱢᱚᱭ ᱨᱮᱜᱮ ᱱᱚᱰᱮ ᱥᱮᱴᱮᱨ ᱦᱩᱭᱱᱟ᱾ ᱟᱨ ᱚᱱᱛᱮ ᱨᱮ ᱠᱮᱠ ᱦᱚᱸᱠᱚ ᱩᱰᱩᱠ ᱠᱮᱫᱟ, ᱟᱹᱰᱤ ᱢᱚᱡᱽ᱾ ᱰᱩᱜᱩ ᱵᱟᱹᱵᱩ ᱦᱚᱸᱜᱼᱚᱭ 7 ᱵᱚᱪᱷᱚᱨ, ᱛᱚ ᱩᱱᱤᱭᱟᱜ ᱯᱚᱥᱚᱱᱫᱤᱫᱟ ᱠᱮᱠ ᱠᱟᱱᱟ ᱯᱟᱥᱮᱡ᱾ ᱠᱨᱤᱠᱮᱴ ᱠᱚ ᱜᱟᱛᱮ ᱵᱟᱲᱟᱜ ᱠᱟᱱᱟ ᱱᱮᱛᱟᱨ, ᱚᱱᱟ ᱤᱭᱟᱹᱛᱮ ᱠᱨᱤᱠᱮᱴ ᱣᱟᱞᱟ ᱠᱮᱠ᱾ ᱟᱨ ᱯᱷᱤᱨ ᱱᱩᱠᱩ ᱜᱤᱫᱽᱨᱟᱹ ᱴᱩᱯᱨᱤ ᱱᱤᱛᱚᱜ ᱫᱚᱭ ᱦᱟᱹᱴᱤᱧ ᱟᱠᱚ ᱠᱟᱱᱟ᱾ ᱚᱠᱚᱭ ᱫᱚᱭ ᱢᱮᱱᱟ ᱦᱟᱱᱟ ᱵᱟᱹᱧ ᱦᱚᱨᱚᱜᱟ, ᱚᱠᱚᱭ ᱱᱚᱣᱟ, ᱯᱟᱨ ᱱᱩᱠᱩ ᱡᱚᱛᱚ ᱦᱚᱲ ᱱᱚᱜᱼᱚᱭ ᱢᱚᱡᱽ ᱜᱮᱠᱚ ᱞᱟᱜᱟᱣ ᱠᱮᱫᱟ᱾ ᱟᱨ ᱱᱤᱛᱚᱜ ᱜᱮ ᱦᱟᱸᱜ ᱠᱩᱪ ᱫᱮᱨ ᱨᱮ ᱠᱮᱠ ᱠᱟᱴᱤᱝ ᱦᱩᱭᱩᱜᱼᱟ᱾ ᱱᱩᱠᱩ ᱟᱫᱚᱢ ᱠᱚᱫᱚ ᱥᱟᱹᱜᱩᱱ ᱨᱮᱱ ᱵᱟᱹᱵᱩ ᱨᱮᱱ ᱜᱟᱛᱮ ᱠᱟᱱᱟ ᱠᱚ, ᱟᱫᱚᱢ ᱠᱚᱫᱚ ᱰᱩᱜᱩ ᱵᱟᱹᱵᱩ ᱨᱮᱱ, ᱯᱩᱨᱟᱹ ᱱᱩᱠᱩ ᱮᱠᱮᱱ ᱜᱤᱫᱽᱨᱟᱹ ᱜᱤᱫᱽᱨᱟᱹ ᱠᱮᱠ ᱴᱷᱮᱱ ᱠᱚ ᱞᱟᱦᱟ ᱟᱠᱟᱱᱟ᱾ ᱛᱚ ᱧᱮᱞ ᱛᱟᱵᱚᱱ ᱯᱮ ᱯᱩᱨᱟᱹ ᱵᱷᱤᱰᱤᱭᱳ, ᱪᱮᱫ ᱞᱮᱠᱟ ᱠᱮᱠ ᱠᱟᱴᱤᱝ ᱦᱩᱭᱩᱜ ᱠᱟᱱᱟ᱾ ᱱᱚᱰᱮ ᱫᱚ ᱱᱤᱛᱚᱜ ᱜᱤᱫᱽᱨᱟᱹ ᱯᱩᱨᱟᱹ ᱟᱠᱚᱣᱟᱜ ᱴᱟᱥᱟᱱ ᱠᱚ ᱩᱫᱩᱜ ᱮᱫ ᱠᱟᱱᱟ, ᱜᱟᱛᱮᱜ ᱠᱟᱱᱟ ᱠᱚ, ᱪᱮᱫ ᱠᱚᱪᱚ ᱠᱚ ᱪᱤᱠᱟᱹᱭᱮᱫ ᱠᱟᱱᱟ᱾ ᱟᱨ ᱥᱮ ᱛᱚ ᱪᱚᱞᱚ, ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱪᱮᱱᱮᱞ ᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾